ᱟᱵᱚ ᱡᱩᱢᱤᱫᱚᱜ ᱞᱟᱜᱟᱜᱼᱟ᱾ ᱢᱟᱹᱡᱷᱤ ᱡᱮᱴᱟ 37(1)(2) ᱟᱨᱴᱤᱠᱮᱞ ᱢᱮᱱᱟᱜᱼᱟ, ᱛᱚ ᱚᱱᱟ ᱟᱨᱴᱤᱠᱮᱞ ᱚᱱᱩᱡᱟᱭᱤ ᱢᱟᱹᱡᱷᱤᱭᱟᱜ ᱱᱤᱭᱚᱢ ᱠᱟᱹᱱᱩᱱ ᱨᱮᱱᱟᱜ ᱟᱫᱟᱨᱥ ᱪᱷᱟᱹᱛᱤᱠ ᱡᱟᱹᱛᱤ ᱚᱱᱟ ᱵᱟᱠᱚ ᱵᱚᱞᱚ ᱫᱟᱲᱮᱭᱟᱜ᱾ ᱵᱚᱞᱮ ᱱᱤᱛ ᱚᱠᱟ ᱫᱚ ᱠᱩᱨᱩᱢᱩᱴᱩ ᱨᱮᱵᱚᱱ ᱪᱷᱩᱴᱟᱹᱣ ᱠᱟᱱ, ᱚᱱᱟ ᱨᱮ ᱥᱚᱯᱷᱚᱞ ᱵᱟᱝ ᱦᱩᱭᱩᱜ ᱠᱷᱟᱡ, ᱟᱞᱮ ᱟᱛᱳ ᱦᱚᱲᱟᱜ, ᱜᱚᱜᱚ ᱦᱚᱲᱟᱜ ᱠᱩᱨᱩᱢᱩᱴᱩ ᱢᱮᱱᱟᱜᱼᱟ᱾ ᱟᱞᱮ ᱫᱚ ᱡᱚᱵ ᱵᱟᱵᱟ ᱛᱟᱠᱚ ᱵᱟᱠᱚ ᱞᱟᱦᱟᱜ ᱠᱷᱟᱡ, ᱜᱚᱜᱚ ᱛᱟᱠᱚ ᱦᱚᱸ ᱞᱟᱹᱲᱦᱟᱹᱭ ᱞᱟᱹᱜᱤᱫ ᱞᱮ ᱥᱟᱯᱲᱟᱜ ᱠᱟᱱᱟ᱾ ᱡᱚᱦᱟᱨ ᱥᱟᱱᱟᱢ ᱫᱤᱥᱚᱢ ᱯᱮᱲᱟ ᱠᱚᱣᱟᱜ ᱜᱮ ᱛᱮᱦᱮᱧᱟᱜ ᱫᱤᱱ ᱨᱮ ᱟᱨ ᱛᱮᱦᱮᱧᱟᱜ ᱱᱟᱣᱟᱱᱟᱜ ᱵᱷᱤᱰᱤᱭᱳ ᱨᱮ ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ᱾ ᱟᱨ ᱥᱟᱶᱛᱮ ᱱᱚᱣᱟ ᱚᱱᱛᱚᱨ ᱟᱹᱨᱥᱤ ᱯᱟᱦᱴᱟ ᱥᱮᱫ ᱠᱷᱚᱱ ᱦᱚᱸ ᱟᱹᱰᱤ ᱟᱹᱰᱤ ᱜᱩᱱ ᱢᱟᱱᱟᱣ ᱥᱟᱨᱦᱟᱣ, ᱥᱟᱶᱛᱮ ᱱᱚᱣᱟ ᱤᱧᱟᱹᱜ ᱢᱚᱱᱮ ᱯᱮᱨᱮᱡ ᱫᱩᱞᱟᱹᱲ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱛᱮᱦᱮᱧ ᱫᱚ ᱱᱚᱜᱼᱚᱭ ᱱᱚᱰᱮ ᱯᱟᱦᱟᱲᱯᱩᱨ ᱟᱛᱳ ᱨᱮ ᱚᱠᱟ ᱢᱤᱴᱤᱝ 4 ᱛᱟᱹᱨᱤᱠᱷ ᱨᱮᱭᱟᱜ ᱫᱚᱦᱚ ᱞᱮᱱ, ᱚᱱᱟ ᱢᱤᱴᱤᱝ ᱨᱮ ᱚᱠᱟ ᱫᱤᱥᱚᱢ ᱵᱟᱹᱭᱥᱤ ᱛᱟᱦᱮᱸ ᱠᱟᱱ, ᱚᱱᱟ ᱫᱤᱥᱚᱢ ᱵᱟᱹᱭᱥᱤ ᱨᱮ ᱱᱚᱰᱮᱧ ᱦᱮᱡ ᱟᱠᱟᱱᱟ᱾ ᱟᱫᱚ ᱦᱮᱡ ᱟᱠᱟᱱᱟ᱾ ᱟᱫᱚ ᱢᱤᱫᱴᱮᱱ ᱦᱚᱲ ᱧᱟᱢ ᱠᱟᱛᱮ ᱟᱫᱚ ᱠᱩᱞᱤᱭᱮᱭᱟ, ᱱᱤᱭᱟᱹ ᱚᱠᱟ ᱨᱮᱱ ᱠᱟᱱᱟ? ᱡᱚᱦᱟᱨ ᱜᱮ᱾ ᱟᱢ ᱫᱚ ᱚᱠᱟ ᱠᱷᱚᱱ? ᱵᱟᱝᱜᱟᱞ ᱠᱷᱚᱱ᱾ ᱵᱟᱝᱜᱟᱞ ᱠᱷᱚᱱ ᱛᱚ? ᱛᱚ ᱟᱢᱟᱜ ᱧᱩᱛᱩᱢ ᱛᱟᱵᱮᱱ? ᱤᱧᱟᱹᱜ ᱧᱩᱛᱩᱢ ᱛᱟᱵᱮᱱ᱾ ᱛᱚᱵᱮ ᱟᱢ ᱱᱚᱰᱮ ᱵᱟᱝᱜᱟᱞ ᱠᱷᱚᱱ ᱛᱤᱱᱟᱹᱜ ᱦᱚᱲ ᱯᱮ ᱦᱮᱡ ᱠᱟᱱᱟ? ᱵᱟᱝᱜᱟᱞ ᱠᱷᱚᱱᱟᱜ ᱟᱞᱮ 25 ᱦᱚᱲ ᱞᱮ ᱦᱮᱡ ᱠᱟᱱᱟ, ᱵᱟᱨ ᱜᱟᱹᱰᱤ ᱵᱳᱞᱮᱨᱳ ᱛᱮᱞᱮ ᱦᱮᱡ ᱠᱟᱱᱟ᱾ ᱵᱟᱨ ᱜᱟᱹᱰᱤ ᱵᱳᱞᱮᱨᱳ ᱛᱮᱯᱮ ᱦᱮᱡ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱯᱮᱲᱟ ᱦᱚᱲ ᱠᱚᱜᱮ ᱱᱚᱜᱼᱚᱭ ᱚᱠᱟ ᱵᱟᱝᱜᱟᱞ ᱫᱤᱥᱚᱢ ᱠᱷᱚᱱ ᱱᱚᱣᱟ ᱯᱟᱦᱟᱲᱯᱩᱨ ᱟᱛᱳ ᱨᱮᱠᱚ ᱦᱮᱡ ᱠᱟᱱᱟ, ᱟᱫᱚ ᱩᱱᱤ ᱜᱤᱧ ᱧᱟᱢ ᱟᱠᱟᱫᱮᱭᱟ᱾ ᱛᱚᱵᱮ ᱠᱷᱟᱱ ᱟᱢ ᱱᱚᱣᱟ ᱯᱟᱦᱟᱲᱯᱩᱨ ᱟᱛᱳ ᱨᱮ ᱱᱚᱰᱮ ᱚᱠᱟ ᱥᱟᱵᱷᱟ ᱦᱩᱭᱮᱱ, ᱚᱠᱟ ᱵᱟᱹᱭᱥᱤ ᱦᱩᱭᱮᱱ, ᱱᱚᱣᱟ ᱵᱟᱹᱭᱥᱤ ᱨᱮ ᱦᱮᱡ ᱠᱟᱛᱮ ᱟᱢ ᱪᱮᱫ ᱞᱮᱠᱟᱢ ᱵᱩᱡᱷᱟᱹᱣ ᱠᱮᱫᱟ? ᱱᱚᱣᱟ ᱵᱟᱹᱭᱥᱤ ᱨᱮ ᱦᱮᱡ ᱠᱟᱛᱮ ᱟᱹᱰᱤ ᱱᱟᱯᱟᱭᱤᱧ ᱵᱩᱡᱷᱟᱹᱣ ᱠᱮᱫᱟ᱾ ᱟᱨ ᱱᱚᱣᱟ ᱠᱟᱛᱷᱟ ᱡᱚᱛᱚ ᱡᱟᱭᱜᱟ ᱨᱮ ᱞᱟᱹᱭ ᱤᱫᱤᱭᱟ ᱠᱚ᱾ ᱠᱷᱟᱫᱟᱱ ᱠᱚ ᱞᱟᱭᱫᱟ᱾ ᱟᱨ ᱞᱟᱹᱲᱦᱟᱹᱭ ᱨᱮᱜᱮ ᱵᱚ ᱛᱟᱦᱮᱱᱟ, ᱵᱟᱹᱭᱥᱤ ᱪᱟᱞᱟᱣ ᱤᱫᱤ ᱛᱟᱦᱮᱱᱟ ᱟᱨ ᱞᱟᱹᱲᱦᱟᱹᱭ ᱨᱮᱡ ᱪᱟᱵᱟᱭᱟᱠᱚ᱾ ᱠᱟᱹᱢᱤ ᱦᱚᱨᱟ ᱪᱟᱞᱟᱣ ᱤᱫᱤ ᱛᱟᱦᱮᱱᱟ᱾ ᱱᱚᱣᱟ ᱫᱚ ᱟᱹᱰᱤ ᱢᱟᱨᱟᱝ ᱫᱩᱠ᱾ ᱚᱱᱟ ᱤᱭᱟᱹᱛᱮ ᱟᱨ ᱤᱧ ᱦᱚᱸ ᱟᱵᱚ ᱢᱤᱫ ᱫᱤᱱ ᱵᱟᱹᱭᱥᱤ ᱠᱟᱛᱮ ᱟᱵᱚᱣᱟᱜ ᱡᱟᱦᱟᱸ ᱯᱷᱚᱭᱥᱟᱞᱟ ᱫᱚ ᱵᱟᱝ ᱦᱩᱭᱩᱜᱼᱟ᱾ ᱵᱟᱨᱚᱢᱵᱟᱨ ᱵᱚ ᱵᱟᱹᱭᱥᱤᱭᱟ, ᱚᱱᱛᱤᱢ ᱫᱷᱟᱹᱨᱤᱡ ᱵᱚ ᱵᱟᱹᱭᱥᱤᱭᱟ᱾ ᱟᱨ ᱱᱚᱣᱟ ᱵᱟᱹᱭᱥᱤ ᱦᱚᱛᱮ ᱦᱚᱛᱮ ᱛᱮᱜᱮ ᱟᱵᱚᱨᱮᱱ ᱦᱚᱲ ᱵᱚ ᱦᱟᱡᱩᱜ ᱠᱚᱣᱟ᱾ ᱟᱨ ᱱᱚᱣᱟ ᱞᱟᱹᱲᱦᱟᱹᱭ ᱨᱮ ᱡᱚᱛᱚ ᱦᱚᱲ ᱵᱚ ᱥᱟᱢᱤᱞ ᱠᱚᱣᱟ᱾ ᱡᱮᱱᱚ ᱵᱟᱠᱚ ᱦᱟᱛᱟᱣ ᱫᱟᱲᱮᱭᱟᱜ ᱪᱷᱟᱹᱛᱤᱠ ᱡᱟᱹᱛᱤ᱾ ᱟᱪᱪᱷᱟ, ᱱᱚᱰᱮ ᱵᱟᱹᱭᱥᱤ ᱚᱠᱟ ᱦᱩᱭᱱᱟ, ᱟᱫᱚ ᱱᱚᱣᱟ ᱵᱟᱹᱭᱥᱤ ᱟᱫᱷᱟᱨ ᱛᱮ ᱟᱢ ᱱᱚᱣᱟ ᱵᱟᱹᱭᱥᱤ ᱨᱮᱢ ᱟᱸᱡᱚᱢ ᱠᱮᱫᱟ, ᱱᱚᱰᱮ ᱛᱤᱱᱟᱹᱜ ᱦᱚᱲ ᱠᱚ ᱡᱟᱨᱣᱟᱭᱮᱱᱟ, ᱡᱚᱛᱚ ᱦᱚᱲᱮᱢ ᱧᱮᱞ ᱠᱮᱫ ᱠᱚᱣᱟ᱾ ᱟᱨ ᱱᱚᱣᱟ ᱟᱫᱷᱟᱨ ᱛᱮ ᱟᱢ ᱪᱮᱫ ᱮᱢ ᱵᱩᱡᱷᱟᱹᱣ ᱫᱟᱲᱮᱭᱟᱜ ᱠᱟᱱᱟ, ᱱᱚᱣᱟ ᱚᱠᱟ ᱱᱚᱰᱮᱱᱟᱜ ᱯᱟᱦᱟᱲᱯᱩᱨ ᱨᱮᱭᱟᱜ ᱚᱠᱟ ᱦᱟᱥᱟ ᱡᱩᱢᱤ ᱱᱚᱜᱼᱚᱭ ᱠᱚ ᱞᱟᱭᱮᱫ ᱠᱟᱱ, ᱱᱚᱣᱟ ᱟᱵᱚ ᱵᱚᱱ ᱵᱟᱧᱪᱟᱣ ᱫᱟᱲᱮᱭᱟᱜᱼᱟ ᱥᱮ ᱵᱟᱝ? ᱟᱢᱟᱜ ᱟᱴᱠᱟᱨ ᱪᱮᱫ ᱞᱮᱠᱟ? ᱤᱧ ᱱᱚᱣᱟᱧ ᱟᱴᱠᱟᱨ ᱠᱮᱫᱟ ᱡᱮ ᱱᱚᱝᱠᱟᱧ ᱵᱩᱡᱷᱟᱹᱣ ᱠᱮᱫᱟ, ᱵᱩᱡᱽ ᱠᱮᱫᱟᱹᱧ, ᱡᱚᱛᱚ ᱠᱚ ᱱᱤᱛᱚᱝ ᱠᱚ ᱡᱩᱢᱤᱫᱚᱜ ᱠᱟᱱᱟ, ᱱᱚᱣᱟ ᱡᱩᱢᱤᱫ ᱫᱚ ᱟᱴᱠᱟᱨᱚᱜ ᱜᱮᱭᱟ, ᱡᱟᱦᱟᱸᱛᱮ ᱟᱴᱠᱟᱜ ᱜᱮᱭᱟ ᱱᱚᱣᱟ ᱦᱟᱥᱟ ᱡᱩᱢᱤ ᱡᱩᱢᱤᱫ ᱞᱮᱱ᱾ ᱛᱚᱵᱮ ᱱᱚᱣᱟ ᱟᱵᱚ ᱱᱚᱣᱟ ᱡᱟᱭᱜᱟ ᱡᱩᱢᱤ ᱱᱚᱣᱟ ᱵᱟᱧᱪᱟᱣ ᱞᱟᱹᱜᱤᱫ ᱟᱵᱚ ᱪᱮᱫ ᱞᱮᱠᱟᱱ ᱠᱚᱫᱚᱢ ᱥᱮ ᱚᱠᱟ ᱦᱚᱨᱛᱮ ᱛᱟᱲᱟᱢ ᱦᱩᱭᱩᱜ ᱛᱟᱵᱚᱱᱟ, ᱛᱚᱵᱮ ᱠᱷᱟᱡ ᱱᱚᱣᱟ ᱟᱵᱚ ᱵᱚᱱ ᱵᱟᱧᱪᱟᱣ ᱫᱟᱲᱮᱭᱟᱜᱼᱟ? ᱟᱵᱚ ᱱᱚᱣᱟ ᱫᱚ, ᱱᱚᱣᱟ ᱠᱷᱟᱫᱟᱱ ᱵᱟᱧᱪᱟᱣ ᱠᱚᱨᱛᱮ ᱜᱮᱞᱮ ᱟᱵᱚ ᱡᱩᱢᱤᱫᱚᱜ ᱞᱟᱜᱟᱜᱼᱟ᱾ ᱢᱟᱹᱡᱷᱤ ᱡᱮᱴᱟ 37(1)(2) ᱟᱨᱴᱤᱠᱮᱞ ᱢᱮᱱᱟᱜᱼᱟ, ᱛᱚ ᱚᱱᱟ ᱟᱨᱴᱤᱠᱮᱞ ᱚᱱᱩᱡᱟᱭᱤ ᱢᱟᱹᱡᱷᱤᱭᱟᱜ ᱱᱤᱭᱚᱢ ᱠᱟᱹᱱᱩᱱ ᱨᱮᱱᱟᱜ ᱟᱫᱟᱨᱥ ᱪᱷᱟᱹᱛᱤᱠ ᱡᱟᱹᱛᱤ ᱡᱮᱱᱚ ᱵᱟᱠᱚ ᱵᱚᱞᱚ ᱫᱟᱲᱮᱜ, ᱱᱚᱰᱮ ᱡᱮᱱᱚ ᱠᱚ ᱢᱟᱱᱮ ᱯᱟᱨᱢᱤᱥᱚᱱ ᱠᱚ ᱦᱟᱛᱟᱣ ᱟᱨ ᱠᱚ ᱵᱚᱞᱚᱜ, ᱱᱚᱝᱠᱟᱱᱟᱜ ᱢᱟᱹᱡᱷᱤᱭᱟᱜ ᱟᱨ ᱱᱚᱣᱟ ᱯᱟᱨᱟᱱᱤᱠ, ᱱᱚᱣᱟ ᱯᱟᱨᱜᱟᱱᱟᱣᱟᱜ ᱠᱟᱛᱷᱟ ᱛᱮ ᱱᱚᱣᱟ ᱫᱤᱥᱚᱢ ᱡᱮᱱᱚ ᱪᱟᱞᱟᱜ᱾ ᱴᱷᱤᱠ ᱜᱮᱭᱟ, ᱛᱚᱵᱮ ᱟᱢ ᱱᱚᱣᱟ ᱱᱚᱰᱮ ᱱᱩᱱᱟᱹᱜ ᱡᱷᱟᱹᱞ ᱠᱷᱚᱡ ᱯᱮ ᱦᱮᱡ ᱮᱱᱟ ᱱᱚᱣᱟ ᱤᱭᱟᱹᱨᱮ, ᱱᱚᱣᱟ ᱵᱟᱹᱭᱥᱤ ᱨᱮ, ᱛᱚᱵᱮ ᱟᱯᱮᱭᱟᱜ ᱡᱤᱣᱤ ᱨᱮ, ᱟᱯᱮᱭᱟᱜ ᱢᱚᱱᱮ ᱨᱮ ᱪᱮᱫ ᱞᱮᱠᱟ ᱟᱴᱠᱟᱨᱚᱜ ᱠᱟᱱᱟ ᱱᱚᱣᱟ ᱦᱟᱥᱟ ᱠᱚ ᱞᱟᱭᱮᱫ ᱠᱟᱱ, ᱱᱚᱣᱟ ᱨᱮ ᱛᱤᱱᱟᱹᱜ ᱟᱯᱮᱭᱟᱜ ᱫᱚᱨᱚᱫ ᱥᱮ ᱫᱩᱠ ᱯᱮ ᱵᱩᱡᱷᱟᱹᱣ ᱮᱫᱟ? ᱱᱤᱭᱟᱹ ᱨᱮᱱᱟᱜ ᱫᱚ ᱟᱹᱰᱤ ᱫᱩᱠ ᱞᱮ ᱵᱩᱡᱷᱟᱹᱣᱮᱫ ᱠᱟᱱᱟ᱾ ᱟᱞᱮᱭᱟᱜ ᱡᱤᱣᱤ ᱢᱟᱭᱟᱢ ᱟᱹᱛᱩ ᱪᱟᱞᱟᱜ ᱠᱟᱱ ᱞᱮᱠᱟ ᱟᱞᱮ ᱱᱚᱣᱟ ᱡᱤᱣᱤ ᱨᱮᱞᱮ ᱵᱩᱡᱷᱟᱹᱣ ᱮᱫᱟ, ᱦᱚᱲᱢᱚ ᱨᱮᱞᱮ ᱵᱩᱡᱷᱟᱹᱣ ᱮᱫᱟ ᱡᱮ ᱟᱞᱮᱭᱟᱜ ᱜᱮ ᱪᱟᱞᱟᱜ ᱠᱟᱱ ᱞᱮᱠᱟ᱾ ᱱᱚᱣᱟ ᱠᱷᱟᱫᱟᱱ ᱠᱚ ᱞᱟᱭᱮᱫ ᱠᱟᱱᱟ ᱯᱟᱦᱟᱲᱯᱩᱨ ᱟᱛᱳ ᱨᱮ, ᱟᱨ ᱱᱚᱛᱮ ᱵᱷᱮᱱᱰᱟ, ᱟᱞᱮᱭᱟᱜ ᱜᱮ ᱢᱟᱭᱟᱢ ᱪᱟᱞᱟᱜ ᱠᱟᱱ ᱞᱮᱠᱟ ᱱᱚᱣᱟ ᱞᱮ ᱟᱹᱭᱠᱟᱹᱣ ᱮᱫᱟ᱾ ᱱᱚᱣᱟ ᱦᱟᱥᱟ ᱪᱟᱞᱟᱜ ᱠᱟᱱᱟ, ᱡᱟᱹᱛ ᱵᱷᱟᱹᱭᱟᱜ ᱥᱟᱱᱛᱟᱲ ᱦᱚᱯᱚᱱ ᱠᱚᱣᱟᱜ ᱡᱤᱣᱤ ᱢᱟᱭᱟᱢ ᱪᱟᱞᱟᱜ ᱠᱟᱱᱟ᱾ ᱚᱠᱟ ᱨᱮᱠᱚ ᱛᱟᱦᱮᱱᱟ ᱱᱩᱠᱩ ᱠᱚᱫᱚ? ᱚᱲᱟᱜ ᱫᱩᱣᱟᱹᱨ ᱦᱚᱸ ᱵᱟᱝ ᱛᱟᱦᱮᱱᱟ, ᱟᱵᱚ ᱵᱚᱱ ᱟᱫᱚᱜᱼᱟ᱾ ᱛᱮᱦᱮᱧ ᱦᱟᱥᱟ ᱵᱟᱝ ᱛᱟᱦᱮᱱᱟ, ᱵᱷᱟᱥᱟ ᱵᱟᱝ ᱛᱟᱦᱮᱱᱟ, ᱪᱟᱯᱚ ᱡᱩᱲᱩ ᱵᱟᱝ ᱛᱟᱦᱮᱱᱟ, ᱦᱩᱸᱰᱟᱹ ᱡᱩᱲᱩ ᱵᱟᱝ ᱛᱟᱦᱮᱱᱟ, ᱚᱠᱟ ᱛᱮᱵᱚᱱ ᱪᱟᱞᱟᱜᱼᱟ ᱥᱟᱱᱛᱟᱲ ᱵᱚᱭᱦᱟ? ᱟᱵᱚᱣᱟᱜ ᱟᱭᱤᱱ ᱠᱟᱹᱱᱩᱱ ᱩᱪᱪᱷᱮᱫᱚᱜ ᱠᱟᱱᱟ᱾ ᱡᱟᱛᱮ ᱡᱟᱱ ᱡᱟᱦᱟᱸᱭ ᱱᱚᱰᱮ ᱥᱟᱱᱛᱟᱲ ᱵᱚᱭᱦᱟ ᱠᱚ ᱱᱟᱜ ᱡᱚᱛᱚ ᱠᱚ ᱡᱩᱢᱤᱫᱚᱜᱼᱟ ᱵᱚᱱ ᱟᱨ ᱱᱚᱣᱟ ᱠᱟᱹᱢᱤ ᱨᱮᱵᱚᱱ ᱡᱟᱸᱜᱮ ᱫᱟᱨᱟᱢᱟ᱾ ᱟᱜᱟᱢ ᱫᱤᱱ ᱨᱮ ᱱᱚᱣᱟ ᱚᱱᱟ ᱠᱷᱟᱫᱟᱱ ᱠᱚ ᱞᱟᱭᱮᱫ ᱠᱟᱱ ᱠᱳᱢᱯᱟᱱᱤ ᱡᱮᱱᱚ ᱵᱟᱭ ᱵᱚᱞᱚ ᱫᱟᱲᱮᱭᱟᱜ, ᱱᱚᱜᱼᱚᱭ ᱵᱚᱱ ᱡᱟᱸᱜᱮ ᱫᱟᱨᱟᱢᱟ᱾ ᱴᱷᱤᱠ ᱜᱮᱭᱟ, ᱟᱹᱰᱤ ᱱᱚᱜᱼᱚᱭ ᱵᱟᱝᱜᱟᱞ ᱫᱤᱥᱚᱢ ᱠᱷᱚᱱ ᱦᱚᱸᱠᱚ ᱦᱮᱡ ᱠᱟᱱᱟ᱾ ᱱᱩᱠᱩᱣᱟᱜ ᱢᱚᱱᱮ ᱨᱮᱦᱚᱸ, ᱱᱩᱠᱩᱣᱟᱜ ᱡᱤᱣᱤ ᱨᱮᱦᱚᱸ ᱟᱹᱰᱤ ᱫᱩᱨᱩᱝ ᱫᱩᱨᱩᱝ ᱥᱮᱸᱜᱮᱞ ᱡᱩᱞᱩᱜ ᱠᱟᱱᱟ ᱟᱨ ᱱᱩᱠᱩᱣᱟᱜ ᱡᱤᱣᱤ ᱦᱚᱸ ᱟᱹᱰᱤ ᱟᱸᱴ ᱞᱚᱜ ᱠᱟᱱᱟ, ᱱᱚᱝᱠᱟ ᱵᱩᱡᱷᱟᱹᱜ ᱠᱟᱱᱟ ᱱᱩᱠᱩᱣᱟᱜ ᱞᱟᱹᱭ ᱟᱫᱷᱟᱨ ᱛᱮ᱾ ᱛᱚᱵᱮ ᱠᱷᱟᱱ ᱢᱩᱪᱟᱹᱫ ᱨᱮ ᱱᱤᱭᱟᱹᱜᱤᱧ ᱢᱮᱱᱟ ᱡᱮ ᱟᱯᱮ ᱚᱠᱟ ᱡᱮ ᱯᱮ ᱦᱮᱡ ᱟᱠᱟᱱ ᱱᱚᱰᱮ, ᱛᱚ ᱟᱢ ᱵᱟᱝᱜᱟᱞ ᱫᱤᱥᱚᱢ ᱠᱷᱚᱱ ᱮᱢ ᱦᱮᱡ ᱟᱠᱟᱱᱟ ᱟᱨ ᱱᱚᱰᱮ ᱟᱢ ᱯᱩᱨᱟᱹ ᱫᱤᱥᱚᱢ ᱦᱚᱲ ᱱᱚᱣᱟ ᱪᱮᱱᱮᱞ ᱢᱟᱫᱽᱫᱷᱚᱢ ᱛᱮᱠᱚ ᱧᱮᱞᱮᱫ ᱢᱮᱭᱟ, ᱛᱚᱵᱮ ᱠᱷᱟᱱ ᱟᱢ ᱫᱤᱥᱚᱢ ᱨᱮᱱ ᱦᱚᱲ ᱱᱚᱣᱟ ᱵᱟᱠᱷᱨᱟ ᱛᱮ ᱱᱚᱣᱟ ᱪᱮᱱᱮᱞ ᱢᱟᱫᱽᱫᱷᱚᱢ ᱛᱮ ᱟᱢ ᱪᱮᱫ ᱥᱟᱸᱫᱮᱥ ᱮᱢ ᱮᱢᱟ ᱠᱚᱣᱟ? ᱤᱧ ᱱᱚᱣᱟ ᱪᱮᱱᱮᱞ ᱢᱟᱫᱽᱫᱷᱚᱢ ᱛᱮ ᱤᱧ ᱵᱟᱛᱨᱟᱧ ᱯᱳᱪᱷᱟᱣ ᱠᱚᱣᱟ, ᱱᱚᱣᱟ ᱫᱤᱥᱚᱢ ᱨᱮᱱ, ᱵᱷᱟᱨᱚᱛ ᱫᱤᱥᱚᱢ ᱨᱮᱱ ᱥᱟᱱᱛᱟᱲ ᱠᱚ ᱡᱩᱢᱤᱫᱚᱜ ᱢᱟ ᱟᱨ ᱡᱩᱢᱤᱫᱚᱜ ᱟᱵᱚᱣᱟᱜ ᱦᱚᱠ ᱟᱹᱭᱫᱟᱹᱨᱤ ᱵᱚᱱ ᱦᱟᱛᱟᱣ ᱢᱟ᱾ ᱴᱷᱤᱠ ᱜᱮᱭᱟ, ᱱᱩᱭ ᱵᱟᱝᱜᱟᱞ ᱫᱤᱥᱚᱢ ᱨᱮᱱ ᱮ ᱛᱟᱦᱮᱸ ᱠᱟᱱᱟ ᱟᱨ ᱟᱹᱰᱤ ᱫᱟᱢᱟᱱᱟᱜ ᱠᱟᱛᱷᱟ ᱱᱚᱜᱼᱚᱭ ᱞᱟᱹᱭ ᱠᱮᱫᱟ, ᱱᱚᱣᱟ ᱵᱟᱹᱭᱥᱤ ᱨᱮ ᱱᱩᱭ ᱦᱚᱸᱭ ᱥᱮᱞᱮᱫ ᱮᱱᱟ᱾ ᱟᱨᱦᱚᱸ ᱢᱤᱫ ᱦᱚᱲ ᱱᱚᱰᱮ ᱱᱟᱦᱟᱜ ᱢᱮᱱᱟᱭᱟ, ᱟᱫᱚ ᱱᱩᱭ ᱵᱟᱨᱮ ᱛᱮᱦᱚᱸ ᱱᱟᱦᱟᱜ ᱵᱚᱱ ᱠᱩᱞᱤᱭᱮᱭᱟ᱾ ᱡᱚᱛᱚ ᱠᱷᱚᱱ ᱞᱟᱦᱟᱨᱮ ᱟᱢᱟᱜ ᱧᱩᱛᱩᱢ ᱞᱟᱹᱭ ᱛᱟᱢ᱾ ᱚᱠᱚᱭ? ᱟᱢᱟᱜ ᱧᱩᱛᱩᱢ ᱞᱟᱹᱭ᱾ ᱤᱧᱟᱹᱜ ᱫᱚ ᱵᱳᱫᱽᱫᱚᱱᱟᱛᱷ ᱥᱚᱨᱮᱱ᱾ ᱵᱳᱫᱽᱫᱚᱱᱟᱛᱷ ᱥᱚᱨᱮᱱ, ᱛᱚᱵᱮ ᱟᱢ ᱫᱚ ᱟᱹᱛᱩ ᱫᱤᱥᱚᱢ ᱫᱚ ᱚᱠᱟᱨᱮ? ᱟᱹᱛᱩ ᱫᱤᱥᱚᱢ ᱫᱚ ᱵᱟᱞᱩᱨᱜᱷᱟᱴ ᱛᱷᱟᱱᱟ, ᱢᱟᱦᱤᱱᱚᱜᱚᱨ ᱟᱹᱛᱩ ᱫᱚ᱾ ᱢᱟᱦᱤᱱᱚᱜᱚᱨ ᱟᱹᱛᱩ ᱢᱟᱱᱮ ᱵᱟᱝᱜᱟᱞ ᱫᱤᱥᱚᱢ ᱜᱮ? ᱦᱮᱸ, ᱵᱟᱝᱜᱟᱞ ᱫᱤᱥᱚᱢ ᱜᱮ᱾ ᱱᱩᱭ, ᱦᱮᱸ, ᱵᱟᱝᱜᱟᱞ ᱫᱤᱥᱚᱢ ᱜᱮ᱾ ᱦᱮᱸ, ᱴᱷᱤᱠ ᱜᱮᱭᱟ, ᱱᱩᱭ ᱦᱚᱸ ᱵᱟᱝᱜᱟᱞ ᱫᱤᱥᱚᱢ ᱠᱷᱚᱱᱮ ᱦᱮᱡ ᱟᱠᱟᱱᱟ᱾ ᱛᱚᱵᱮ ᱟᱢ ᱡᱮ ᱱᱚᱰᱮᱢ ᱦᱮᱡ ᱮᱱᱟ ᱟᱨ ᱱᱚᱰᱮᱱᱟᱜ ᱵᱟᱹᱭᱥᱤᱢ ᱧᱮᱞ ᱠᱮᱫᱟ, ᱱᱚᱰᱮᱱᱟᱜ ᱵᱟᱹᱭᱥᱤ ᱧᱮᱞ ᱠᱟᱛᱮ ᱟᱢ ᱪᱮᱫ ᱞᱮᱠᱟᱢ ᱵᱩᱡᱷᱟᱹᱣ ᱠᱮᱫᱟ? ᱪᱮᱫ ᱞᱮᱠᱟ ᱵᱩᱡᱷᱟᱹᱣ ᱠᱮᱫᱟ? ᱦᱚᱲ ᱦᱚᱯᱚᱱ ᱫᱟᱲᱮ ᱜᱮ ᱦᱩᱭᱩᱜᱼᱟ ᱱᱚᱣᱟ ᱫᱚ᱾ ᱦᱚᱲ ᱦᱚᱯᱚᱱ ᱵᱟᱵᱚᱱ ᱫᱟᱲᱮ ᱠᱷᱟᱱ ᱪᱤᱠᱟᱹᱛᱮ ᱱᱚᱣᱟ ᱫᱚᱵᱚᱱ ᱠᱟᱹᱢᱤ ᱵᱚᱱ ᱩᱫᱽᱫᱷᱟᱹᱨᱟ? ᱞᱟᱹᱲᱦᱟᱹᱭ ᱠᱟᱛᱮ ᱨᱮᱦᱚᱸ ᱢᱟᱭᱟᱢ ᱡᱚᱨᱚ ᱠᱟᱛᱮ ᱩᱫᱽᱫᱷᱟᱹᱨ ᱜᱮ ᱦᱩᱭᱩᱜᱼᱟ᱾ ᱵᱟᱥ, ᱥᱟᱯᱷᱟ ᱠᱟᱛᱷᱟ ᱠᱟᱱᱟ ᱮᱠᱫᱚᱢ᱾ ᱴᱷᱤᱠ ᱜᱮᱭᱟ, ᱛᱚᱵᱮ ᱟᱵᱚ ᱵᱚᱱ ᱱᱚᱣᱟ ᱨᱮᱵᱚᱱ, ᱢᱚᱛᱞᱚᱵ, ᱢᱟᱭᱟᱝ ᱟᱹᱛᱩ ᱠᱟᱛᱮ ᱦᱚᱸ ᱟᱵᱚ ᱱᱚᱣᱟ ᱵᱚᱱ ᱵᱟᱧᱪᱟᱣ ᱜᱮᱭᱟ᱾ ᱟᱫᱚ ᱟᱢᱟᱜ ᱧᱮᱞ ᱦᱤᱥᱟᱹᱵ ᱛᱮ ᱱᱚᱰᱮᱱᱟᱜ ᱚᱠᱟ ᱥᱤᱪᱩᱭᱮᱥᱚᱱ ᱮᱢ ᱧᱮᱞ ᱠᱮᱫᱟ, ᱱᱚᱰᱮᱱᱟᱜ ᱚᱠᱟ ᱵᱟᱹᱭᱥᱤ ᱱᱤᱱᱟᱹᱜ ᱦᱚᱲ ᱠᱚ ᱡᱟᱨᱣᱟ ᱞᱮᱱᱟ, ᱟᱹᱰᱤ ᱥᱟᱺᱜᱤᱧ ᱥᱟᱺᱜᱤᱧ ᱨᱮᱦᱚᱸ, ᱟᱨ ᱟᱯᱮ ᱦᱚᱸ ᱱᱚᱜᱼᱚᱭ ᱵᱟᱝᱜᱟᱞ ᱫᱤᱥᱚᱢ ᱠᱷᱚᱱ ᱯᱮ ᱦᱮᱡ ᱟᱠᱟᱱᱟ, ᱛᱚᱵᱮ ᱟᱯᱮ ᱱᱚᱣᱟ ᱵᱟᱝᱜᱟᱞ ᱫᱤᱥᱚᱢ ᱠᱷᱚᱱ ᱯᱮ ᱦᱮᱡ ᱟᱠᱟᱱ, ᱟᱫᱚ ᱟᱢ ᱱᱚᱣᱟ ᱟᱫᱷᱟᱨ ᱛᱮ ᱪᱮᱫ ᱮᱢ ᱵᱩᱡᱷᱟᱹᱣ ᱮᱫᱟ, ᱵᱚᱞᱮ ᱱᱚᱰᱮᱱᱟᱜ ᱥᱤᱪᱩᱭᱮᱥᱚᱱ ᱟᱫᱷᱟᱨ ᱛᱮ, ᱵᱚᱞᱮ ᱟᱵᱚᱣᱟᱜ ᱱᱚᱣᱟ ᱡᱟᱭᱜᱟ ᱡᱩᱢᱤ ᱟᱵᱚ ᱵᱚᱱ ᱵᱟᱧᱪᱟᱣ ᱫᱟᱲᱮᱭᱟᱜ ᱜᱮᱭᱟ ᱥᱮ ᱵᱟᱵᱚᱱ ᱵᱟᱧᱪᱟᱣ ᱫᱟᱲᱮᱭᱟᱜ ᱜᱮᱭᱟ? ᱪᱮᱫᱟᱜ ᱵᱟᱝ ᱵᱟᱧᱪᱟᱣ? ᱥᱟᱱᱛᱟᱲ ᱦᱚᱯᱚᱱᱟᱜ ᱫᱤᱥᱚᱢ ᱠᱟᱱᱟ ᱡᱮᱦᱮᱛᱩ᱾ ᱟᱢ ᱫᱚ ᱱᱚᱰᱮ ᱠᱟᱱᱟᱢ, ᱵᱮᱟᱭᱤᱱ ᱵᱷᱟᱵᱮ ᱪᱮᱫᱟᱜ ᱮᱢ ᱠᱟᱹᱢᱤ ᱠᱮᱫᱟ? ᱯᱩᱞᱤᱥ ᱯᱨᱚᱥᱟᱥᱚᱱ ᱫᱚᱨᱠᱟᱨ ᱦᱩᱭᱩᱜ ᱠᱷᱟᱱ ᱡᱮᱨᱮᱲ ᱜᱚᱡ ᱪᱟᱵᱟ ᱠᱚᱣᱟᱞᱮ᱾ ᱩᱱᱠᱩ ᱞᱮ ᱜᱷᱳᱥᱚᱱᱟ ᱠᱚᱣᱟᱞᱮ ᱥᱟᱨᱟ ᱢᱤᱰᱤᱭᱟ ᱨᱮ, ᱡᱮ ᱩᱱᱠᱩ ᱫᱚ ᱩᱜᱨᱚᱯᱚᱱᱛᱷᱤ, ᱟᱨ ᱡᱟᱦᱟᱸ ᱠᱚ ᱢᱮᱱᱟᱜ ᱠᱚ MLA, MP ᱥᱟᱵ ᱠᱟᱛᱮ ᱞᱮ ᱨᱟᱯᱟᱜ ᱪᱟᱵᱟ ᱠᱚᱣᱟ᱾ ᱵᱟᱥ, ᱪᱟᱵᱟ ᱜᱮᱭᱟ ᱠᱟᱛᱷᱟ ᱜᱮ᱾ ᱟᱨ ᱠᱚᱭᱞᱟ ᱜᱟᱹᱰᱤ ᱠᱚ ᱤᱫᱤ ᱠᱷᱟᱡ ᱚᱱᱟ ᱜᱟᱹᱰᱤ ᱦᱚᱸᱞᱮ ᱨᱟᱯᱟᱜᱟ᱾ ᱪᱟᱵᱟ ᱜᱮᱭᱟ᱾ ᱴᱷᱤᱠ ᱜᱮᱭᱟ᱾ ᱱᱩᱭ ᱥᱮᱫ ᱠᱷᱚᱱ ᱦᱚᱸᱵᱚᱱ ᱟᱸᱡᱚᱢ ᱠᱮᱫᱟ, ᱱᱩᱭ ᱦᱚᱸ ᱵᱟᱝᱜᱟᱞ ᱫᱤᱥᱚᱢ ᱨᱮᱱ ᱜᱮ ᱛᱟᱦᱮᱸ ᱠᱟᱱᱟ᱾ ᱟᱨᱦᱚᱸ ᱢᱤᱫ ᱦᱚᱲ ᱢᱮᱱᱟᱭᱟ ᱱᱟᱦᱟᱜ, ᱟᱫᱚ ᱩᱱᱤ ᱦᱚᱸᱵᱚᱱ ᱠᱩᱞᱤᱭᱟ᱾ ᱡᱚᱛᱚ ᱠᱷᱚᱱ ᱞᱟᱦᱟᱨᱮ ᱟᱢᱟᱜ ᱧᱩᱛᱩᱢ ᱞᱟᱹᱭ ᱛᱟᱢ᱾ ᱤᱧ ᱵᱟᱪᱩ ᱦᱟᱸᱥᱫᱟ᱾ ᱤᱧ ᱛᱟᱦᱮᱱ ᱠᱟᱱᱟ ᱵᱤᱦᱟᱨ ᱠᱷᱚᱡ, ᱤᱧᱟᱹᱜ ᱦᱟᱹᱨᱟᱹᱠᱷᱟ ᱚᱲᱟᱜ᱾ ᱱᱩᱭ, ᱟᱢ ᱫᱚ ᱵᱤᱦᱟᱨ ᱨᱮᱱ ᱠᱟᱱᱟᱢ, ᱦᱟᱹᱨᱟᱹᱠᱷᱟ? ᱱᱮᱯᱟᱞ ᱦᱟᱹᱵᱤᱡ ᱦᱚᱸ ᱢᱤᱱᱟᱹᱧᱟ, ᱢᱟᱞᱫᱟ ᱦᱟᱹᱵᱤᱡ ᱦᱚᱸ ᱢᱤᱱᱟᱹᱧᱟ᱾ ᱟᱫᱚ ᱠᱷᱟᱥ ᱚᱲᱟᱜ ᱫᱚ ᱟᱢ ᱫᱚ ᱚᱠᱟᱨᱮ? ᱤᱧᱟᱹᱜ ᱦᱟᱹᱨᱟᱹᱠᱷᱟ᱾ ᱦᱟᱹᱨᱟᱹᱠᱷᱟ᱾ ᱛᱚᱵᱮ ᱟᱢ ᱱᱚᱰᱮᱱᱟᱜ ᱱᱚᱣᱟ ᱯᱟᱦᱟᱲᱯᱩᱨ ᱨᱮᱭᱟᱜ ᱚᱠᱟ ᱵᱟᱹᱭᱥᱤ ᱦᱩᱭᱮᱱ, ᱱᱚᱰᱮᱢ ᱦᱮᱡ ᱮᱱ, ᱟᱫᱚ ᱱᱚᱰᱮ ᱫᱚ ᱪᱤᱠᱟᱛᱮᱢ ᱵᱟᱲᱟᱭ ᱠᱮᱫᱟ ᱱᱚᱰᱮᱱᱟᱜ ᱵᱟᱹᱭᱥᱤ ᱦᱩᱭᱩᱜ ᱠᱟᱱᱟ ᱢᱮᱱᱛᱮ? ᱟᱫᱚ ᱤᱧ ᱫᱚ ᱵᱷᱮᱱᱰᱟᱨ ᱨᱤᱧ ᱛᱟᱦᱮᱱ ᱠᱟᱹᱱᱟᱹᱧ, ᱚᱱᱟ ᱤᱭᱟᱹᱛᱮᱧ ᱵᱟᱲᱟᱭ ᱠᱮᱫᱟ᱾ ᱟᱨ ᱵᱷᱮᱱᱰᱟᱨ ᱨᱮᱢ ᱛᱟᱦᱮᱸ ᱠᱟᱱᱟ, ᱚᱱᱟ ᱤᱭᱟᱹᱛᱮᱢ ᱵᱟᱲᱟᱭ ᱠᱮᱫᱟ᱾ ᱛᱚᱵᱮ ᱱᱚᱣᱟ ᱵᱟᱹᱭᱥᱤ ᱟᱫᱷᱟᱨ ᱛᱮ ᱱᱚᱰᱮ ᱟᱢ ᱚᱠᱟ ᱵᱟᱹᱭᱥᱤᱢ ᱧᱮᱞ ᱠᱮᱫᱟ, ᱱᱚᱣᱟ ᱨᱮᱢ ᱥᱮᱞᱮᱫ ᱮᱱᱟ, ᱟᱫᱚ ᱱᱚᱣᱟ ᱵᱟᱹᱭᱥᱤ ᱨᱮ ᱟᱢ ᱪᱮᱫ ᱞᱮᱠᱟᱢ ᱵᱩᱡᱷᱟᱹᱣ ᱠᱮᱫᱟ? ᱪᱮᱫ ᱜᱮ ᱵᱟᱢ ᱵᱩᱡᱷᱟᱹᱣ ᱞᱮᱫᱟ? ᱱᱚᱰᱮ ᱪᱮᱫ ᱠᱚ ᱞᱟᱹᱭ ᱠᱮᱫᱟ, ᱚᱱᱟ ᱠᱚ ᱵᱟᱢ ᱟᱸᱡᱚᱢ ᱞᱮᱫᱟ? ᱚᱱᱟᱧ ᱟᱸᱡᱚᱢ ᱠᱮᱫ ᱜᱮᱭᱟ, ᱚᱱᱟ ᱚᱠᱚᱭ ᱠᱟᱨᱵᱟᱭ ᱵᱟᱹᱱᱩᱜᱼᱟ, ᱚᱠᱚᱭ ᱥᱚᱨᱠᱟᱨ ᱴᱷᱮᱱ ᱦᱚᱸ ᱵᱟᱝ ᱪᱟᱞᱟᱜ ᱠᱟᱱᱟ, ᱚᱱᱟ ᱨᱮᱱᱟᱜ ᱱᱮᱦᱚᱨᱚᱜ ᱠᱟᱹᱱᱟᱹᱧ ᱵᱚᱞᱮ ᱥᱚᱨᱠᱟᱨ ᱴᱷᱮᱱ, ᱡᱷᱟᱲᱠᱷᱚᱸᱰ ᱥᱚᱨᱠᱟᱨ ᱴᱷᱮᱱ ᱪᱟᱞᱟᱜ ᱡᱟᱹᱨᱩᱲ ᱟᱨ ᱚᱱᱟ ᱵᱟᱲᱟᱭ ᱡᱟᱹᱨᱩᱲ᱾ ᱟᱢᱮᱢ ᱢᱮᱱᱫᱟ ᱵᱚᱞᱮ ᱱᱚᱣᱟ ᱟᱵᱚ ᱱᱚᱰᱮ ᱚᱠᱟ ᱠᱟᱛᱷᱟ ᱠᱮᱫ ᱠᱚ, ᱱᱚᱣᱟ ᱵᱚᱞᱮ ᱡᱷᱟᱲᱠᱷᱚᱸᱰ ᱥᱚᱨᱠᱟᱨ ᱴᱷᱮᱱ ᱪᱟᱞᱟᱜ᱾ ᱦᱮᱸ᱾ ᱟᱫᱚ ᱠᱟᱱ ᱛᱤᱧ ᱜᱮᱭᱟ ᱤᱧᱟᱹᱜ᱾ ᱦᱮᱸ, ᱟᱫᱚ ᱱᱚᱣᱟ ᱡᱷᱟᱲᱠᱷᱚᱸᱰ ᱥᱚᱨᱠᱟᱨ ᱴᱷᱮᱱ ᱪᱤᱠᱟᱛᱮ ᱪᱟᱞᱟᱜᱼᱟ? ᱪᱤᱠᱟᱛᱮ ᱤᱧ ᱫᱚ ᱢᱤᱰᱤᱭᱟ ᱵᱟᱞᱟ ᱜᱮᱠᱚ ᱤᱫᱤᱭᱟ, ᱟᱨ ᱵᱟᱠᱚ ᱤᱫᱤ ᱠᱷᱟᱡ ᱪᱤᱠᱟ ᱠᱚ ᱤᱫᱤᱭᱟ? ᱮᱭᱥᱮ ᱢᱟ ᱟᱞᱮ ᱠᱚ ᱫᱟᱵᱟᱣ ᱞᱮ, ᱡᱷᱟᱲᱠᱷᱚᱸᱰ ᱥᱚᱨᱠᱟᱨ ᱢᱟ ᱠᱷᱩᱫ ᱩᱱᱤ ᱠᱩᱢᱵᱽᱲᱩ ᱠᱟᱱᱟᱭ ᱥᱮ ᱪᱤᱠᱟ ᱠᱟᱱᱟᱭ, ᱰᱟᱹᱠᱩ ᱠᱟᱱᱟᱭ, ᱟᱞᱮ ᱢᱟ ᱦᱚᱲ ᱦᱚᱯᱚᱱ ᱢᱟ ᱡᱚᱢᱮᱫ ᱜᱮᱭᱟ᱾ ᱟᱪᱪᱷᱟ, ᱟᱢ ᱵᱷᱮᱨᱰᱟ ᱨᱮᱱᱮᱢ ᱞᱟᱹᱭᱱᱟ ᱛᱚ? ᱦᱮᱸ? ᱟᱫᱚ ᱵᱷᱮᱨᱰᱟ ᱨᱮᱱ ᱠᱟᱱᱟᱢ, ᱟᱫᱚ ᱟᱯᱮᱭᱟᱜ ᱡᱟᱹᱢᱤᱱ ᱦᱚᱸᱠᱚ ᱞᱟᱣ ᱠᱟᱫᱟ? ᱟᱞᱮᱭᱟᱜ ᱫᱚ ᱟᱹᱣᱨᱤ ᱠᱚ ᱞᱟᱭᱟ, ᱠᱚ ᱞᱟᱭᱟ ᱠᱚ ᱟᱨᱦᱚᱸ᱾ ᱟᱹᱣᱨᱤ ᱠᱚ ᱞᱟᱭᱟ, ᱞᱟᱭᱟᱠᱚ ᱦᱟᱸᱜ᱾ ᱟᱫᱚ ᱟᱢᱮᱢ ᱞᱟ ᱦᱚᱪᱚ ᱟᱠᱚ ᱜᱮᱭᱟ ᱥᱮ ᱪᱮᱫ ᱞᱮᱠᱟ? ᱤᱧ ᱫᱚ ᱵᱟᱝ᱾ ᱟᱢ ᱵᱟᱢ ᱞᱟ ᱦᱚᱪᱚ ᱠᱚᱣᱟ? ᱵᱟᱝ᱾ ᱛᱚᱵᱮ ᱟᱨ ᱡᱩᱫᱤ ᱠᱚ ᱡᱮᱭᱥᱮ ᱱᱚᱜᱼᱚᱭ ᱱᱤᱛᱚᱜ ᱠᱚ ᱞᱟᱞᱟ ᱠᱟᱱᱟ, ᱟᱫᱚ ᱱᱚᱝᱠᱟ ᱠᱚ ᱞᱟᱭ ᱠᱷᱟᱱ ᱟᱢ ᱪᱮᱫ ᱮᱢ ᱪᱤᱠᱟᱹᱭᱟ? ᱤᱧ ᱫᱚ ᱚᱱᱟ ᱨᱮᱱᱟᱜ ᱵᱟᱝ ᱠᱟᱱᱟ, ᱡᱚ ᱥᱤᱫᱩ ᱠᱟᱹᱱᱦᱩ ᱠᱤᱱ ᱠᱟᱹᱢᱤ ᱛᱮ ᱚᱱᱟ ᱠᱟᱹᱢᱤ ᱦᱩᱭᱩᱜᱼᱟ᱾ ᱚᱱᱟ ᱠᱟᱹᱢᱤ ᱦᱩᱭᱩᱜᱼᱟ᱾ ᱛᱚ ᱴᱷᱤᱠ ᱜᱮᱭᱟ, ᱱᱩᱭ ᱦᱚᱸ, ᱱᱩᱭ ᱫᱚ ᱞᱳᱠᱟᱞ ᱨᱮᱱ ᱦᱚᱲ ᱠᱟᱱ ᱜᱮᱭᱟᱭ, ᱱᱚᱰᱮ ᱚᱠᱟ ᱫᱚ ᱵᱷᱮᱨᱱᱰᱟ ᱨᱮᱱᱮ ᱞᱟᱹᱭᱱᱟ᱾ ᱟᱫᱚ ᱱᱚᱰᱮ ᱱᱟᱦᱟᱜ ᱜᱚᱜᱚ ᱛᱟᱠᱚ ᱠᱚ ᱢᱮᱱᱟᱜ ᱠᱚᱣᱟ, ᱟᱫᱚ ᱩᱱᱠᱩ ᱠᱚᱜᱮ ᱱᱟᱦᱟᱜ ᱢᱤᱫ ᱵᱟᱨ ᱠᱟᱛᱷᱟ ᱵᱚᱱ ᱠᱩᱞᱤ ᱠᱚᱣᱟ, ᱱᱚᱰᱮᱱᱟᱜ ᱪᱮᱫ ᱞᱮᱠᱟᱱ ᱥᱛᱷᱤᱛᱤ ᱠᱟᱱᱟ ᱟᱨ ᱱᱚᱰᱮ ᱚᱱᱟ ᱵᱚᱱ ᱵᱟᱲᱟᱭ ᱫᱟᱲᱮᱭᱟᱜᱼᱟ᱾ ᱛᱚᱵᱮ ᱫᱤᱫᱤ, ᱡᱚᱦᱟᱨ ᱜᱮ᱾ ᱡᱚᱦᱟᱨ ᱜᱮ᱾ ᱛᱚᱵᱮ ᱱᱚᱰᱮ ᱚᱠᱟ ᱱᱚᱜᱼᱚᱭ ᱫᱩᱲᱩᱵ ᱦᱩᱭᱮᱱ ᱱᱚᱰᱮ ᱯᱟᱦᱟᱲᱯᱩᱨ ᱟᱛᱳ ᱨᱮ, ᱟᱨ ᱱᱚᱰᱮ ᱟᱢ ᱫᱚ ᱚᱠᱟ ᱨᱮᱱ ᱠᱟᱱᱟᱢ? ᱯᱟᱦᱟᱲᱯᱩᱨ ᱨᱮᱱ ᱜᱮ? ᱤᱧ ᱫᱚ ᱯᱟᱦᱟᱲᱯᱩᱨ ᱨᱮᱱ ᱠᱟᱱ ᱜᱤᱭᱟᱹᱧ᱾ ᱟᱢᱟᱜ ᱧᱩᱛᱩᱢ ᱫᱚ? ᱤᱧᱟᱹᱜ ᱧᱩᱛᱩᱢ ᱫᱚ ᱯᱟᱠᱥᱤᱞᱟ ᱢᱩᱨᱢᱩ᱾ ᱴᱷᱤᱠ ᱜᱮᱭᱟ, ᱛᱚᱵᱮ ᱱᱚᱰᱮ ᱚᱠᱟ ᱯᱟᱦᱟᱲᱯᱩᱨ ᱨᱮ ᱱᱚᱰᱮ ᱫᱩᱯᱲᱩᱵ ᱦᱩᱭᱮᱱ, ᱱᱚᱰᱮ ᱫᱤᱥᱚᱢ ᱵᱟᱹᱭᱥᱤ ᱦᱩᱭᱮᱱ, ᱱᱚᱰᱮ ᱟᱹᱰᱤ ᱰᱷᱮᱨ ᱦᱚᱲ ᱠᱚ ᱡᱟᱢᱟ ᱞᱮᱱᱟ᱾ ᱟᱫᱚ ᱱᱚᱰᱮ ᱫᱚ ᱪᱮᱫ ᱞᱟᱹᱜᱤᱫ ᱱᱚᱣᱟ ᱢᱤᱴᱤᱝ ᱫᱚ ᱦᱩᱭᱱᱟ? ᱱᱚᱣᱟ ᱫᱚ ᱡᱟᱭᱜᱟ ᱵᱟᱧᱪᱟᱣ ᱢᱮᱱ ᱛᱮᱜᱮ ᱦᱩᱭ ᱠᱟᱱᱟ᱾ ᱡᱟᱭᱜᱟ ᱵᱟᱧᱪᱟᱣ ᱢᱮᱱᱛᱮ᱾ ᱛᱚᱵᱮ ᱱᱩᱱᱟᱹᱜ ᱦᱚᱲ ᱱᱚᱰᱮ ᱠᱚ ᱦᱮᱡ ᱮᱱᱟ, ᱱᱚᱰᱮ ᱠᱚ ᱡᱟᱨᱣᱟ ᱞᱮᱱᱟ, ᱟᱨ ᱱᱚᱣᱟ ᱟᱫᱷᱟᱨ ᱛᱮ ᱟᱯᱮ ᱪᱮᱫ ᱞᱮᱠᱟᱱ ᱯᱮ ᱵᱩᱡᱷᱟᱹᱣ ᱠᱮᱫᱟ ᱱᱚᱣᱟ ᱯᱟᱦᱟᱲᱯᱩᱨ ᱟᱛᱳ ᱨᱮᱱ? ᱟᱢ ᱪᱮᱫ ᱞᱮᱠᱟᱢ ᱵᱩᱡᱷᱟᱹᱣ ᱠᱮᱫᱟ, ᱵᱚᱞᱮ ᱱᱚᱰᱮᱱᱟᱜ ᱡᱟᱭᱜᱟ ᱵᱟᱧᱪᱟᱣ ᱦᱩᱭ ᱫᱟᱲᱮᱭᱟᱜᱼᱟ ᱥᱮ ᱵᱟᱝ ᱦᱩᱭ ᱫᱟᱲᱮᱭᱟᱜᱼᱟ? ᱵᱟᱧᱪᱟᱣ ᱦᱩᱭ ᱫᱟᱲᱮᱭᱟᱜᱼᱟ, ᱠᱩᱨᱩᱢᱩᱴᱩ ᱡᱚᱛᱚ ᱦᱚᱲᱟᱜ ᱛᱟᱦᱮᱱ ᱠᱷᱟᱡ ᱦᱩᱭᱩᱜ ᱜᱮᱭᱟ᱾ ᱟᱫᱚ ᱱᱚᱣᱟ ᱵᱟᱧᱪᱟᱣ, ᱱᱚᱣᱟ ᱡᱟᱭᱜᱟ ᱡᱩᱢᱤ ᱵᱟᱧᱪᱟᱣ ᱪᱮᱫ ᱞᱮᱠᱟᱛᱮ ᱦᱩᱭ ᱫᱟᱲᱮᱭᱟᱜᱼᱟ? ᱡᱟᱭᱜᱟ ᱡᱩᱢᱤ ᱵᱟᱧᱪᱟᱣ ᱫᱚ ᱢᱤᱫ ᱞᱮᱠᱟ ᱛᱮᱫᱚ ᱦᱩᱭ ᱫᱟᱲᱮᱭᱟᱜᱼᱟ ᱠᱮᱥ ᱢᱟᱫᱽᱫᱷᱚᱢ ᱛᱮ᱾ ᱡᱟᱵ ᱱᱚᱰᱮᱱᱟᱜ ᱛᱷᱟᱱᱟ ᱴᱷᱮᱡ ᱠᱷᱚᱡ ᱠᱮᱥ ᱵᱟᱝ ᱪᱟᱞᱟᱜ ᱠᱷᱟᱡ, ᱠᱳᱨᱴ ᱠᱷᱚᱡ, ᱠᱳᱨᱴ ᱠᱷᱚᱡ ᱥᱩᱯᱨᱤᱢ ᱠᱳᱨᱴ, ᱵᱚᱞᱮ ᱮᱱᱦᱚᱸ ᱵᱟᱧᱪᱟᱣ ᱦᱩᱭ ᱫᱟᱲᱮᱭᱟᱜᱼᱟ᱾ ᱡᱟᱵ ᱞᱚᱜᱚᱱᱥᱤᱞ ᱦᱩᱭᱩᱜ ᱡᱟᱹᱨᱩᱲ ᱠᱟᱱᱟ, ᱚᱱᱟ ᱫᱚ ᱡᱚᱛᱚ ᱦᱚᱲᱟᱜ ᱠᱩᱨᱩᱢᱩᱴᱩ ᱦᱩᱭᱩᱜ ᱡᱟᱹᱨᱩᱲ ᱠᱟᱱᱟ᱾ ᱡᱚᱛᱚ ᱛᱤᱱᱟᱹᱜ ᱫᱚ ᱥᱟᱱᱛᱟᱲ ᱯᱟᱨᱜᱟᱱᱟ ᱨᱮᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱛᱤᱱᱟᱹᱜ ᱢᱮᱱᱟᱜ ᱠᱚᱣᱟ, ᱡᱚᱛᱚ ᱦᱚᱲᱟᱜ ᱠᱩᱨᱩᱢᱩᱴᱩ ᱦᱩᱭᱩᱜ ᱡᱟᱹᱨᱩᱲ ᱠᱟᱱᱟ᱾ ᱪᱮᱫᱟᱜ ᱮᱱᱛᱮ ᱡᱟᱭᱜᱟ ᱡᱩᱢᱤ ᱫᱚ ᱢᱤᱢᱤᱫ ᱟᱹᱛᱩ ᱨᱮᱭᱟᱜ ᱫᱚ ᱵᱟᱝ ᱠᱟᱱᱟ, ᱡᱚᱛᱚ ᱟᱹᱛᱩ ᱜᱮ ᱟᱹᱛᱩ ᱥᱟᱶ ᱟᱹᱛᱩ, ᱟᱹᱛᱩ ᱥᱟᱶ ᱟᱹᱛᱩ ᱢᱤᱞᱟᱹᱣ ᱜᱮ ᱢᱮᱱᱟᱜᱼᱟ᱾ ᱟᱫᱚ ᱚᱱᱟᱛᱮ ᱡᱚᱛᱚ ᱦᱚᱲᱟᱜ ᱠᱩᱨᱩᱢᱩᱴᱩ ᱦᱩᱭ ᱞᱮᱱ ᱠᱷᱟᱡ ᱡᱟᱭᱜᱟ ᱡᱩᱢᱤ ᱵᱟᱧᱪᱟᱣ ᱦᱩᱭ ᱫᱟᱲᱮᱭᱟᱜᱼᱟ ᱟᱨ ᱤᱥᱤᱮᱞ ᱢᱮᱱᱮᱡᱽᱢᱮᱱᱴ ᱦᱚᱸ ᱚᱸᱰᱮ ᱠᱷᱚᱡ ᱵᱮᱵᱚᱥᱛᱷᱟ ᱞᱟᱹᱭᱛᱮ ᱪᱟᱞᱟᱜ ᱦᱩᱭ ᱫᱟᱲᱮᱭᱟᱜ ᱜᱮᱭᱟ᱾ ᱟᱫᱚ ᱱᱚᱰᱮ ᱱᱚᱜᱼᱚᱭ ᱱᱤᱭᱟᱹ ᱞᱟᱜᱟᱭ ᱛᱮ ᱯᱮ ᱫᱚᱢ ᱫᱩᱯᱲᱩᱵ ᱦᱩᱭᱩᱜ ᱠᱟᱱᱟ ᱥᱮ ᱯᱩᱱ ᱫᱚᱢ? ᱱᱤᱭᱟᱹ ᱞᱟᱜᱟᱭ ᱛᱮᱫᱚ ᱯᱮ ᱫᱷᱟᱣ ᱦᱩᱭ ᱟᱠᱟᱱᱟ᱾ ᱯᱮ ᱫᱷᱟᱣ ᱦᱩᱭᱩᱜ ᱠᱟᱱᱟ᱾ ᱟᱫᱚ ᱯᱮ ᱫᱷᱟᱣ ᱨᱮ ᱱᱤᱛᱚᱜ ᱱᱚᱣᱟ ᱱᱚᱰᱮᱱᱟᱜ ᱥᱛᱷᱤᱛᱤ ᱪᱮᱫ ᱢᱟᱦᱚᱞ ᱵᱮᱱᱟᱣ ᱠᱟᱱᱟ, ᱪᱮᱫ ᱥᱛᱷᱤᱛᱤ ᱢᱮᱱᱟᱜᱼᱟ ᱱᱚᱰᱮ? ᱥᱛᱷᱤᱛᱤ ᱫᱚ ᱡᱟᱦᱟᱸ ᱛᱟᱠ ᱧᱮᱞᱚᱜᱚᱜ ᱠᱟᱱᱟ, ᱮᱦᱚᱵᱟᱜ ᱠᱷᱚᱡ ᱱᱤᱛ ᱦᱟᱹᱵᱤᱡ ᱛᱮᱫᱚ ᱟᱹᱰᱤ ᱜᱮ ᱢᱟᱢᱞᱟ ᱫᱚ ᱜᱟᱢᱵᱷᱤᱨ ᱤᱫᱤ ᱟᱠᱟᱱᱟ᱾ ᱪᱮᱫᱟᱜ ᱛᱮ ᱱᱤᱛᱚᱜ ᱚᱠᱟ ᱥᱩᱨᱩᱣᱟᱛ ᱞᱮᱱᱟ, ᱱᱤᱛᱚᱜ ᱵᱟᱨᱚᱢᱵᱟᱨ ᱵᱟᱹᱭᱴᱷᱟᱹᱠ ᱢᱟ ᱦᱩᱭ ᱤᱫᱤᱜ ᱠᱟᱱ ᱜᱮᱭᱟ, ᱢᱮᱱᱛᱮ ᱨᱮᱦᱚᱸ ᱱᱚᱣᱟ ᱚᱠᱟ ᱯᱚᱨᱤᱥᱛᱷᱤᱛᱤ ᱟᱞᱮ ᱥᱟᱶ ᱨᱮ ᱜᱩᱡᱽᱨᱟᱹᱜ ᱠᱟᱱᱟ, ᱚᱱᱟ ᱫᱚ ᱟᱹᱰᱤ ᱨᱟᱯᱛᱟᱨ ᱜᱮ ᱦᱮᱡ ᱥᱮᱴᱮᱨᱚᱜ ᱠᱟᱱᱟ᱾ ᱱᱤᱛᱚᱜ ᱵᱩᱡᱷᱟᱹᱣ ᱠᱟᱢ, ᱚᱠᱟ ᱵᱚᱱ ᱧᱮᱞ ᱞᱮᱫ ᱜᱮᱭᱟ ᱞᱟᱦᱟᱛᱮ, ᱚᱠᱟ ᱨᱮ ᱡᱷᱟᱹᱱᱰᱤ ᱵᱚᱱ ᱵᱤᱫ ᱞᱮᱫᱟ, ᱱᱤᱛᱚᱜ ᱫᱚ ᱡᱟᱦᱟᱸ ᱛᱮ ᱱᱤᱛᱚᱜ ᱵᱚᱱ ᱧᱮᱞ ᱞᱮᱠᱷᱟᱱ ᱚᱱᱟ ᱤᱥᱤᱮᱞ ᱫᱚ ᱟᱹᱰᱤ ᱥᱟᱺᱜᱤᱧ ᱮ ᱟᱹᱜᱩ ᱥᱮᱴᱮᱨ ᱠᱟᱫᱟ᱾ ᱡᱟᱵ ᱛᱟᱠ ᱛᱤᱦᱤᱧ ᱦᱟᱹᱵᱤᱡ ᱛᱮᱫᱚ ᱵᱩᱡᱷᱟᱹᱣ ᱠᱟᱢ, ᱢᱤᱫ ᱵᱟᱹᱭᱦᱟᱹᱲ ᱫᱚᱭ ᱪᱟᱵᱟ ᱠᱮᱫ ᱛᱟᱞᱮᱭᱟ᱾ ᱛᱚᱵᱮ ᱠᱷᱟᱱ ᱫᱤᱫᱤ, ᱱᱚᱣᱟ ᱫᱩᱯᱲᱩᱵ ᱨᱮ, ᱛᱮᱦᱮᱧᱟᱜ ᱫᱩᱯᱲᱩᱵ ᱨᱮ ᱪᱮᱫ ᱰᱤᱥᱤᱡᱚᱱ ᱦᱩᱭ? ᱛᱤᱦᱤᱧᱟᱜ ᱰᱤᱥᱤᱡᱚᱱ ᱫᱚ ᱱᱤᱭᱟᱹ ᱜᱮ ᱦᱩᱭᱱᱟ, ᱜᱟᱯᱟ ᱠᱷᱚᱡ ᱡᱚᱛᱚ ᱢᱟᱹᱡᱷᱤ ᱵᱟᱵᱟ ᱠᱚ ᱠᱮᱥ ᱞᱟᱹᱜᱤᱫ ᱠᱚ ᱠᱩᱨᱩᱢᱩᱴᱩ ᱠᱟᱫᱟ ᱟᱨ ᱟᱜᱽᱞᱟ ᱵᱳᱭᱴᱷᱚᱠ ᱞᱟᱹᱜᱤᱫ 8 ᱡᱩᱱ ᱠᱚ ᱫᱚᱦᱚ ᱠᱟᱫᱟ᱾ ᱟᱨ ᱚᱱᱟ ᱜᱮᱵᱚᱱ ᱧᱮᱞᱟ ᱪᱮᱫ ᱦᱩᱭ ᱫᱟᱲᱮᱭᱟᱜᱼᱟ ᱪᱮᱫ ᱵᱟᱝ᱾ ᱟᱫᱚ ᱮᱱᱛᱮ ᱤᱱᱟᱹ ᱵᱚᱞᱮ ᱱᱤᱛ ᱚᱠᱟ ᱫᱚ ᱠᱩᱨᱩᱢᱩᱴᱩ ᱨᱮᱵᱚᱱ ᱪᱷᱩᱴᱟᱹᱣ ᱠᱟᱱ, ᱚᱱᱟ ᱨᱮ ᱥᱚᱯᱷᱚᱞ ᱵᱟᱝ ᱦᱩᱭᱩᱜ ᱠᱷᱟᱡ ᱟᱞᱮ ᱟᱹᱛᱩ ᱦᱚᱲᱟᱜ, ᱜᱚᱜᱚ ᱦᱚᱲᱟᱜ ᱠᱩᱨᱩᱢᱩᱴᱩ ᱢᱮᱱᱟᱜᱼᱟ᱾ ᱟᱞᱮ ᱫᱚ ᱡᱚᱵ ᱵᱟᱵᱟ ᱛᱟᱠᱚ ᱵᱟᱠᱚ ᱞᱟᱦᱟᱜ ᱠᱷᱟᱡ ᱜᱚᱜᱚ ᱛᱟᱠᱚ ᱦᱚᱸ ᱞᱟᱹᱲᱦᱟᱹᱭ ᱞᱟᱹᱜᱤᱫ ᱞᱮ ᱥᱟᱯᱲᱟᱜ ᱠᱟᱱᱟ᱾ ᱴᱷᱤᱠ ᱜᱮᱭᱟ, ᱛᱚᱵᱮ ᱢᱩᱪᱟᱹᱫ ᱨᱮ ᱱᱤᱭᱟᱹᱜᱤᱧ ᱠᱩᱞᱤ ᱢᱮᱭᱟ ᱡᱮ ᱚᱠᱟ ᱫᱚ ᱛᱚᱵᱮ ᱱᱚᱣᱟ ᱪᱮᱱᱮᱞ ᱢᱟᱫᱽᱫᱷᱚᱢ ᱛᱮ ᱱᱚᱜᱼᱚᱭ ᱟᱢ ᱫᱤᱥᱚᱢ ᱨᱮᱱ ᱦᱚᱲ ᱠᱚ ᱧᱮᱞ ᱢᱮᱭᱟ, ᱟᱫᱚ ᱫᱤᱥᱚᱢ ᱨᱮᱱ ᱦᱚᱲ ᱟᱢ ᱱᱚᱣᱟ ᱪᱮᱱᱮᱞ ᱢᱟᱫᱽᱫᱷᱚᱢ ᱛᱮ ᱪᱮᱫ ᱥᱟᱸᱫᱮᱥ ᱮᱢ ᱮᱢᱟ? ᱫᱤᱥᱚᱢ ᱨᱮᱱ ᱦᱚᱲ ᱫᱚ ᱥᱟᱸᱫᱮᱥ ᱫᱚ ᱱᱤᱭᱟᱹ ᱜᱮ ᱮᱢ ᱥᱟᱱᱟᱭᱮᱫᱤᱧᱟ, ᱛᱤᱱᱟᱹᱜ ᱫᱤᱥᱚᱢ ᱨᱮᱱ ᱧᱮᱧᱮᱞ ᱯᱮᱲᱟ ᱦᱚᱲ ᱠᱚ ᱢᱮᱱᱟᱜ ᱠᱚᱣᱟ, ᱫᱤᱥᱚᱢ ᱵᱚᱭᱦᱟ ᱢᱤᱥᱤ ᱠᱚ ᱢᱮᱱᱟᱜ ᱠᱚᱣᱟ, ᱫᱤᱥᱚᱢ ᱨᱮᱱ ᱛᱤᱱᱟᱹᱜ ᱡᱚᱛᱚ ᱢᱟᱹᱡᱷᱤ ᱵᱟᱵᱟ ᱯᱟᱨᱜᱟᱱᱟ ᱵᱟᱵᱟ ᱠᱚ ᱢᱮᱱᱟᱜ ᱯᱮᱭᱟ, ᱡᱚᱛᱚ ᱦᱚᱲ ᱠᱩᱨᱩᱢᱩᱴᱩ ᱨᱮ ᱞᱟᱜᱟᱜ ᱯᱮ ᱟᱨ ᱜᱚᱲᱚᱜ ᱯᱮ, ᱡᱮᱢᱚᱱ ᱱᱚᱰᱮᱱᱟᱜ ᱚᱛ ᱦᱟᱥᱟ ᱵᱟᱧᱪᱟᱜ ᱢᱟ ᱟᱨ ᱡᱚᱛᱚ ᱦᱚᱲ ᱵᱚᱱ ᱜᱚᱲᱚ ᱜᱚᱯᱚᱲᱚ ᱞᱮᱱᱠᱷᱟᱱ ᱡᱚᱛᱚ ᱴᱷᱮᱱ ᱚᱛ ᱦᱟᱥᱟ ᱵᱚᱱ ᱵᱟᱧᱪᱟᱣ ᱫᱟᱲᱮᱭᱟᱜ ᱢᱟ᱾ ᱴᱷᱤᱠ ᱜᱮᱭᱟ, ᱛᱚᱵᱮ ᱥᱟᱱᱟᱢ ᱫᱤᱥᱚᱢ ᱨᱮᱱ ᱧᱮᱧᱮᱞ ᱯᱮᱲᱟ ᱦᱚᱲ ᱠᱚᱜᱮ ᱱᱚᱜᱼᱚᱭ ᱚᱠᱟ ᱫᱚ ᱱᱚᱰᱮᱱ ᱠᱚ ᱯᱟᱦᱟᱲᱯᱩᱨ ᱨᱮ ᱱᱚᱜᱼᱚᱭ ᱜᱚᱜᱚ ᱦᱚᱲ ᱛᱟᱠᱚ ᱱᱩᱠᱩ ᱠᱚ ᱡᱟᱨᱣᱟ ᱵᱟᱲᱟᱣ ᱠᱟᱱᱟ, ᱱᱩᱠᱩ ᱱᱚᱰᱮ ᱢᱮᱱᱟᱜ ᱠᱚᱣᱟ ᱱᱤᱛ ᱦᱚᱸ, ᱱᱚᱣᱟ ᱵᱟᱭᱴᱷᱚᱠ ᱦᱩᱭᱱᱟ᱾ ᱟᱨ ᱱᱩᱠᱩᱣᱟᱜ ᱟᱠᱚᱣᱟᱜ ᱫᱩᱠ ᱫᱚᱨᱫ ᱫᱚ ᱟᱹᱰᱤ ᱟᱸᱴ ᱜᱟᱢᱵᱷᱤᱨ ᱜᱮᱭᱟ ᱟᱨ ᱟᱹᱰᱤ ᱟᱸᱴ ᱡᱤᱣᱤ ᱞᱚᱜ ᱠᱟᱱ ᱛᱟᱠᱚᱣᱟ᱾ ᱟᱨ ᱱᱚᱣᱟ ᱡᱤᱣᱤ ᱞᱚᱜ ᱱᱚᱜᱼᱚᱭ ᱟᱠᱚᱣᱟᱜ ᱢᱚᱪᱟᱛᱮ ᱱᱚᱜᱼᱚᱭ ᱠᱚ ᱥᱚᱫᱚᱨ ᱠᱮᱫᱟ᱾ ᱟᱨ ᱱᱚᱜᱼᱚᱭ ᱟᱸᱥ ᱦᱚᱸᱠᱚ ᱫᱚᱦᱚ ᱠᱮᱫᱟ ᱫᱤᱥᱚᱢ ᱦᱚᱲ ᱴᱷᱮᱱ, ᱡᱮᱢᱚᱱ ᱱᱚᱣᱟ ᱚᱠᱟ ᱫᱚ ᱡᱟᱭᱜᱟ ᱡᱩᱢᱤ ᱵᱟᱧᱪᱟᱣ ᱞᱟᱹᱜᱤᱫ ᱡᱚᱛᱚ ᱦᱚᱲ ᱵᱚᱱ ᱜᱚᱲᱚᱜ ᱢᱟ᱾ ᱛᱚᱵᱮ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫ ᱠᱟᱜ ᱠᱟᱱᱟ᱾ ᱡᱚᱛᱚ ᱠᱚᱜᱮ ᱥᱟᱱᱟᱢ ᱠᱚ ᱡᱚᱦᱟᱨ᱾